ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱦᱚᱸ ᱟᱹᱰᱤ ᱟᱸᱴ ᱜᱮ ᱯᱷᱩᱴᱵᱚᱞ ᱜᱟᱛᱮᱜ ᱨᱮ ᱢᱟᱱᱮ ᱡᱚᱲᱟᱣ ᱢᱮᱱᱟᱜ ᱠᱚ ᱛᱟᱵᱚᱱᱟ᱾ ᱚᱱᱠᱟᱜᱮ ᱟᱵᱚᱣᱟᱜ ᱡᱟᱦᱟᱸ ᱯᱚᱪᱷᱤᱢ ᱵᱟᱝᱜᱟᱞ ᱨᱮ ᱢᱮᱱᱟᱜ ᱞᱟᱹᱴᱩ ᱞᱟᱹᱴᱩ ᱠᱞᱟᱵᱽ, ᱚᱱᱟ ᱨᱮᱦᱚᱸ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱚ ᱜᱟᱛᱮᱜ ᱨᱮ ᱢᱮᱱᱟᱜ ᱠᱚᱣᱟ, ᱡᱟᱦᱟᱸ ᱫᱚ ᱢᱳᱦᱚᱱ ᱵᱟᱜᱟᱱᱮᱢ ᱢᱮᱱ ᱟᱨ ᱥᱮ ᱵᱟᱝ ᱢᱚᱦᱟᱢᱮᱰᱟᱱ ᱠᱞᱟᱵᱽ ᱮᱢ ᱢᱮᱱ᱾ ᱛᱚ ᱱᱤᱭᱟᱹ ᱠᱚᱨᱮ ᱞᱟᱹᱴᱩ ᱞᱟᱹᱴᱩ ᱛᱟᱨᱚᱠᱟ ᱢᱮᱱᱟᱜ ᱠᱚᱣᱟ, ᱟᱨ ᱡᱟᱦᱟᱸ ᱫᱚ ᱟᱵᱚᱨᱮᱱ ᱢᱤᱫᱴᱮᱱ ᱟᱹᱰᱤ ᱧᱩᱛᱩᱢᱟᱱ ᱢᱤᱫᱴᱮᱱ ᱯᱷᱮᱢᱟᱥ ᱥᱟᱱᱛᱟᱲ ᱠᱚᱲᱟ, ᱩᱱᱤ ᱯᱷᱩᱴᱵᱚᱞ ᱜᱟᱛᱮᱜ ᱛᱮ ᱠᱟᱴᱟ ᱨᱟᱹᱯᱩᱫ ᱮᱱ ᱛᱟᱭᱟ᱾ ᱟᱨ ᱚᱱᱟ ᱵᱷᱟᱭᱨᱟᱞ ᱵᱷᱤᱰᱤᱭᱳ ᱟᱯᱮ ᱯᱮ ᱧᱮᱞ ᱧᱟᱢᱮᱫ ᱠᱟᱱᱟ, ᱥᱠᱨᱤᱱ ᱨᱮᱦᱚᱸ ᱯᱮ ᱧᱮᱞᱮᱫ ᱠᱟᱱᱟ ᱱᱟᱦᱟᱜ, ᱡᱮ ᱠᱟᱴᱟ ᱨᱟᱹᱯᱩᱫ ᱟᱠᱟᱱ ᱛᱟᱭᱟ ᱟᱨ ᱵᱟᱨᱭᱟ ᱪᱷᱟᱛᱟᱨ ᱛᱮᱠᱚ ᱵᱮᱱᱰᱮᱡᱽ ᱠᱟᱜ ᱛᱟᱭᱟ, ᱟᱨ ᱩᱱᱤ ᱚᱱᱟ ᱯᱷᱳᱴᱳ ᱯᱩᱨᱟᱹ ᱵᱷᱟᱭᱨᱟᱞᱚᱜ ᱠᱟᱱᱟ᱾ ᱚᱠᱟᱨᱮ ᱱᱚᱝᱠᱟᱱᱟᱜ ᱜᱷᱚᱴᱚᱱᱟ ᱜᱷᱚᱴᱟᱣᱱᱟ ᱟᱨ ᱪᱮᱫ ᱞᱮᱠᱟᱛᱮ ᱜᱷᱚᱴᱟᱣᱱᱟ, ᱱᱚᱣᱟ ᱠᱚᱵᱚᱱ ᱵᱟᱰᱟᱭᱟ ᱛᱮᱦᱮᱧᱟᱜ ᱵᱷᱤᱰᱤᱭᱳ ᱨᱮ᱾ ᱟᱨ ᱚᱱᱟᱛᱮ ᱯᱩᱨᱟᱹ ᱮᱠᱫᱚᱢ ᱢᱤᱫᱴᱮᱱ ᱢᱚᱭᱫᱟᱱ ᱨᱮ ᱵᱚᱱ ᱦᱮᱡ ᱟᱠᱟᱱᱟ᱾ ᱟᱨ ᱫᱮᱞᱟ ᱵᱚᱱ ᱯᱷᱟᱨᱪᱤ ᱯᱷᱟᱨᱪᱟ ᱩᱛᱟᱹᱨ ᱵᱚᱱᱟ ᱱᱚᱣᱟ, ᱚᱠᱚᱭ ᱠᱟᱱᱟᱭ ᱟᱨ ᱚᱠᱚᱭᱟᱜ ᱠᱟᱴᱟ ᱠᱟᱱᱟ ᱱᱤᱭᱟᱹ ᱯᱷᱳᱴᱳ, ᱱᱤᱭᱟᱹ ᱠᱟᱴᱟ ᱨᱟᱹᱯᱩᱫ ᱯᱷᱳᱴᱳ ᱥᱟᱱᱛᱟᱲ ᱠᱚᱲᱟ ᱜᱤᱫᱽᱨᱟᱹᱣᱟᱜ ᱠᱟᱱ ᱜᱮᱭᱟ᱾ ᱱᱚᱣᱟ ᱢᱟᱲᱟᱝ ᱨᱤᱧ ᱞᱟᱹᱭᱟ, ᱡᱟᱦᱟᱸ ᱜᱟᱛᱮ ᱮ ᱞᱟᱜᱟ ᱮᱦᱚᱵ ᱟᱠᱟᱫ, ᱩᱱᱤ ᱜᱟᱛᱮ ᱫᱚ ᱦᱩᱭᱩᱜᱚᱜ ᱠᱟᱱᱟ, ᱜᱟᱛᱮ ᱚᱠᱟ ᱜᱟᱛᱮ ᱨᱮᱭᱟᱜ ᱢᱮᱪ ᱠᱟᱱᱟ? ᱱᱚᱣᱟ ᱫᱚ ᱜᱟᱛᱮ ᱮᱦᱚᱵ ᱠᱟᱜᱼᱟ ᱠᱳᱞᱠᱟᱛᱟ ᱯᱷᱩᱴᱵᱚᱞ ᱞᱤᱜᱽ, ᱠᱳᱞᱠᱟᱛᱟ ᱯᱷᱩᱴᱵᱚᱞ ᱞᱤᱜᱽ 2025-2026, ᱱᱩᱭᱟᱜ ᱦᱚᱛᱮ ᱛᱮᱜᱮ ᱢᱮᱪ ᱜᱟᱛᱮ ᱪᱟᱞᱟᱜ ᱠᱟᱱᱟ᱾ ᱟᱨ ᱜᱟᱛᱮ ᱦᱩᱭᱩᱜ ᱠᱟᱱ ᱛᱟᱦᱮᱱᱚᱜᱼᱟ ᱵᱮᱨᱟᱠᱯᱩᱨ, ᱡᱟᱦᱟᱸ ᱫᱚ ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ ᱥᱴᱮᱰᱤᱭᱟᱢ ᱨᱮ᱾ ᱟᱨ ᱚᱱᱟ ᱫᱚ ᱦᱚᱞᱟᱱᱚᱜ ᱡᱟᱦᱟᱸ ᱥᱳᱢᱵᱟᱨ ᱛᱟᱦᱮᱸ ᱠᱟᱱᱟ, 7 ᱡᱩᱞᱟᱭ 2025 ᱛᱟᱦᱮᱸ ᱠᱟᱱᱟ, ᱦᱚᱞᱟ ᱜᱮ ᱜᱟᱛᱮ ᱛᱟᱦᱮᱸ ᱠᱟᱱᱟ᱾ ᱜᱟᱛᱮ ᱛᱟᱦᱮᱸ ᱠᱟᱱᱟ ᱵᱟᱨᱭᱟ ᱢᱮᱪ, ᱵᱟᱨ ᱦᱚᱲᱟᱜ ᱛᱮᱜᱮ ᱛᱟᱦᱮᱸ ᱠᱟᱱᱟ, ᱡᱟᱦᱟᱸ ᱫᱚ ᱢᱤᱫ ᱯᱟᱥᱴᱟ ᱨᱮ ᱛᱟᱦᱮᱸ ᱠᱟᱱᱟ ᱥᱟᱱᱛᱟᱲ ᱜᱮ ᱢᱟᱨᱥᱟᱞ ᱠᱤᱥᱠᱩ, ᱩᱱᱤ ᱦᱚᱸ ᱟᱹᱰᱤ ᱜᱟᱱ ᱦᱚᱲ ᱯᱮ ᱪᱤᱱᱦᱟᱹᱣᱮ ᱜᱮᱭᱟ᱾ ᱟᱨ ᱢᱤᱫ ᱯᱟᱥᱴᱟ ᱨᱮ ᱛᱟᱦᱮᱸ ᱠᱟᱱᱟ ᱛᱟᱨᱚᱠᱟ ᱦᱮᱢᱵᱨᱚᱢ, ᱛᱟᱨᱚᱠ ᱦᱮᱢᱵᱨᱚᱢ, ᱥᱚᱨᱤ, ᱛᱟᱨᱚᱠ ᱦᱮᱢᱵᱨᱚᱢ, ᱛᱟᱨᱚᱠᱟ ᱫᱚ ᱵᱟᱝ, ᱛᱟᱨᱚᱠ ᱦᱮᱢᱵᱨᱚᱢ᱾ ᱛᱟᱨᱚᱠ ᱦᱮᱢᱵᱨᱚᱢ ᱫᱚ ᱨᱮᱞᱣᱮ FC ᱩᱱᱠᱩ ᱦᱚᱭᱮ ᱜᱟᱛᱮᱜ ᱠᱟᱱ ᱛᱟᱦᱮᱱᱟ᱾ ᱢᱟᱨᱥᱟᱞ ᱠᱤᱥᱠᱩ ᱩᱱᱤ ᱫᱚ ᱢᱳᱦᱚᱱ ᱵᱟᱜᱟᱱ ᱦᱚᱭᱮᱛᱮ ᱛᱮᱭ ᱜᱟᱛᱮᱜ ᱠᱟᱱ ᱛᱟᱦᱮᱱᱟ᱾ ᱢᱤᱫ ᱯᱟᱥᱴᱟ ᱨᱮᱞᱣᱮ FC ᱛᱟᱨᱚᱠ ᱦᱮᱢᱵᱨᱚᱢ ᱟᱨ ᱢᱤᱫ ᱯᱟᱥᱴᱟ ᱢᱳᱦᱚᱱ ᱵᱟᱜᱟᱱ ᱢᱟᱨᱥᱟᱞ ᱠᱤᱥᱠᱩ᱾ ᱯᱷᱩᱴᱵᱚᱞ ᱜᱟᱛᱮ ᱨᱮᱯᱮᱡ ᱨᱮᱯᱮᱡᱚᱜ ᱛᱮ ᱱᱩᱠᱤᱱ ᱛᱟᱞᱟ ᱨᱮᱜᱮ ᱞᱟᱜᱟᱣ ᱮᱱᱛᱮ ᱢᱤᱫᱴᱮᱡ ᱴᱟᱭᱤᱢ ᱨᱮ ᱪᱮᱠᱟ ᱪᱮᱠᱟᱛᱮ ᱦᱩᱭ ᱜᱚᱫ ᱮᱱᱟ, ᱢᱮᱱᱠᱷᱟᱱ ᱦᱩᱭ ᱮᱱᱟ, ᱢᱟᱨᱥᱟᱞ ᱠᱤᱥᱠᱩᱣᱟᱜ ᱠᱟᱴᱟ ᱛᱮ ᱡᱚᱥ ᱠᱟᱛᱮ ᱛᱟᱨᱚᱠ ᱦᱮᱢᱵᱨᱚᱢᱟᱜ ᱠᱟᱴᱟ ᱨᱟᱹᱯᱩᱫ ᱮᱱᱟ, ᱨᱟᱹᱯᱩᱫ ᱮᱱᱟ᱾ ᱟᱨ ᱨᱟᱹᱯᱩᱫ ᱮᱱ ᱠᱷᱟᱡ, ᱚᱱᱟ ᱨᱟᱹᱯᱩᱫ ᱮᱱ ᱛᱟᱭᱚᱢ ᱥᱚᱸᱜᱮ ᱥᱚᱸᱜᱮ ᱛᱮ ᱚᱸᱰᱮ ᱢᱮᱰᱤᱠᱮᱞ ᱥᱮ ᱰᱟᱠᱛᱟᱨ ᱨᱮᱭᱟᱜ ᱵᱮᱵᱚᱥᱛᱷᱟ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ ᱢᱮᱱᱛᱮ ᱱᱚᱝᱠᱟ, ᱡᱟᱦᱟᱸ ᱫᱚ ᱨᱮᱞᱣᱮ ᱮᱯᱷᱥᱤ ᱟᱜ ᱡᱟᱦᱟᱸ ᱴᱤᱢ ᱛᱟᱦᱮᱸ ᱠᱟᱱᱟ, ᱱᱩᱠᱩᱣᱟᱜ ᱴᱤᱢ ᱨᱮᱱ ᱰᱟᱠᱛᱟᱨ ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱ ᱠᱷᱟᱡ ᱨᱮᱞᱣᱮ ᱮᱯᱷᱥᱤ ᱴᱤᱢ ᱨᱮᱱ ᱡᱟᱦᱟᱸ ᱞᱤᱰᱟᱨ ᱠᱟᱱᱟᱭ, ᱩᱱᱤ ᱥᱚᱸᱜᱮ ᱥᱚᱸᱜᱮ ᱛᱮ ᱡᱟᱦᱟᱸ ᱫᱚ ᱢᱳᱦᱚᱱ ᱵᱟᱜᱟᱱ ᱨᱮᱱ ᱡᱟᱦᱟᱸ ᱰᱟᱠᱛᱟᱨ ᱛᱟᱦᱮᱸ ᱠᱟᱱᱟ, ᱩᱱᱤ ᱠᱚ ᱠᱷᱚᱡᱽ ᱠᱮᱫᱮᱭᱟ ᱟᱨ ᱩᱱᱤ ᱥᱚᱸᱜᱮ ᱥᱚᱸᱜᱮ ᱫᱟᱹᱲ ᱟᱹᱜᱩ ᱠᱮᱫᱟᱭ᱾ ᱫᱟᱹᱲ ᱟᱹᱜᱩ ᱠᱮᱫ ᱠᱷᱟᱡ ᱛᱟᱨᱚᱠ ᱦᱮᱢᱵᱨᱚᱢᱟᱜ ᱞᱮᱸᱜᱟ ᱠᱟᱴᱟ ᱡᱮ ᱡᱮᱦᱮᱛᱩᱭ ᱵᱟᱨᱡᱟᱣ ᱟᱠᱟᱱ ᱛᱟᱦᱮᱱᱟ ᱥᱮ ᱨᱟᱹᱯᱩᱫ ᱟᱠᱟᱱ ᱛᱟᱦᱮᱱᱟ, ᱥᱚᱸᱜᱮ ᱥᱚᱸᱜᱮ ᱛᱮ ᱩᱱᱤ ᱯᱟᱹᱴᱤ ᱠᱮᱫᱮᱭᱟ᱾ ᱟᱨ ᱯᱟᱹᱴᱤ ᱠᱮᱫᱮ ᱠᱷᱟᱡ ᱩᱱ ᱚᱠᱛᱮ ᱨᱮᱜᱮ ᱵᱟᱨᱭᱟ ᱪᱷᱟᱛᱟᱨ, ᱪᱮᱫᱟᱜ ᱥᱮ ᱚᱸᱰᱮ ᱚᱱᱠᱟᱱᱟᱜ ᱟᱨ ᱢᱮᱰᱤᱠᱮᱞ ᱡᱟᱦᱟᱸ ᱡᱤᱱᱤᱥ ᱯᱚᱛᱨᱚ ᱠᱚ ᱞᱟᱜᱟᱜᱼᱟ, ᱚᱱᱠᱟ ᱠᱚ ᱵᱟᱝ ᱛᱟᱦᱮᱸ ᱠᱟᱱᱟ᱾ ᱛᱚ ᱩᱱᱤ ᱥᱚᱸᱜᱮ ᱥᱚᱸᱜᱮ ᱛᱮ ᱢᱤᱫᱴᱮᱡ ᱵᱩᱫᱽᱫᱷᱤ, ᱢᱟᱱᱮ ᱩᱯᱚᱥᱛᱷᱤᱛ ᱵᱩᱫᱽᱫᱷᱤ ᱞᱟᱜᱟᱣ ᱠᱟᱛᱮ ᱩᱱᱤ ᱵᱟᱨᱭᱟ ᱪᱷᱟᱛᱟᱨ ᱵᱟᱨ ᱟᱲᱮ ᱨᱮ ᱫᱚᱦᱚ ᱠᱟᱛᱮ ᱵᱮᱱᱰᱮᱡᱽ, ᱚᱱᱟ ᱠᱤᱪᱨᱤᱡ ᱛᱮᱜᱮ ᱵᱮᱱᱰᱮᱡᱽ ᱠᱮᱫᱮᱭᱟ ᱟᱨ ᱵᱮᱱᱰᱮᱡᱽ ᱠᱟᱛᱮ ᱦᱚᱥᱯᱤᱴᱟᱞ ᱠᱚ ᱠᱳᱞ ᱠᱟᱫᱮᱭᱟ᱾ ᱟᱨ ᱩᱱ ᱚᱠᱛᱮ ᱜᱮ ᱠᱚ ᱟᱭᱢᱟ ᱦᱚᱲ ᱠᱚ ᱚᱱᱟ ᱯᱷᱳᱴᱳ ᱠᱚ ᱥᱩᱴ ᱠᱟᱜᱼᱟ ᱠᱚ, ᱠᱞᱤᱠ ᱟᱠᱟᱜᱼᱟ ᱠᱚ, ᱵᱷᱤᱰᱤᱭᱳ ᱟᱠᱟᱜᱼᱟ ᱠᱚ᱾ ᱟᱨ ᱱᱚᱣᱟ ᱯᱷᱳᱴᱳ ᱯᱩᱨᱟᱹ ᱧᱤᱫᱟᱹ ᱛᱮᱜᱮ, ᱥᱚᱢ ᱦᱤᱞᱳᱜ ᱯᱩᱨᱟᱹ ᱧᱤᱫᱟᱹ ᱛᱮᱜᱮ, ᱢᱚᱝᱜᱚᱞ ᱦᱤᱞᱳᱜ, ᱢᱟᱱᱮ ᱛᱤᱦᱤᱧ ᱦᱤᱡᱩᱜ ᱦᱤᱡᱩᱜ ᱛᱮᱜᱮ ᱯᱩᱨᱟᱹ ᱵᱷᱟᱭᱨᱟᱞ ᱪᱟᱵᱟᱭᱮᱱᱟ᱾ ᱟᱨ ᱥᱟᱱᱟᱢ ᱦᱚᱲ ᱜᱮ, ᱟᱭᱢᱟ ᱦᱚᱲ ᱟᱭᱢᱟ ᱨᱚᱠᱚᱢ ᱠᱚ ᱢᱮᱱ ᱠᱮᱫᱟ ᱡᱮ ᱥᱟᱹᱨᱤ ᱜᱮ ᱠᱟᱛᱷᱟ ᱢᱟ ᱠᱟᱛᱷᱟ ᱠᱟᱱ ᱜᱮᱭᱟ ᱡᱮ ᱛᱟᱨᱚᱠ ᱦᱮᱢᱵᱨᱚᱢ ᱪᱮᱫ ᱢᱤᱫᱴᱮᱱ ᱥᱟᱱᱛᱟᱲ ᱟᱹᱫᱤᱵᱟᱹᱥᱤ ᱠᱟᱱᱟᱭ, ᱚᱱᱟᱛᱮ ᱜᱟᱹᱯᱷᱞᱟᱹᱛᱤ, ᱚᱱᱟᱛᱮ ᱟᱹᱫᱤᱵᱟᱹᱥᱤ ᱢᱮᱱᱛᱮ ᱵᱟᱠ ᱫᱟᱭᱤᱛᱛᱚ ᱥᱮ ᱟᱹᱫᱤᱵᱟᱹᱥᱤ ᱠᱟᱱᱟᱭ ᱢᱮᱱᱛᱮ ᱜᱩᱨᱩᱛᱛᱚ ᱥᱚᱦᱚᱠᱟᱨᱮ ᱛᱮ ᱤᱢᱯᱚᱨᱴᱮᱱᱴ ᱵᱟᱝ ᱠᱚ ᱢᱚᱱᱮ ᱞᱮᱫᱟ, ᱚᱱᱠᱟ ᱢᱚᱱᱮ ᱠᱟᱛᱮ ᱪᱮᱫ ᱱᱚᱣᱟ ᱪᱷᱟᱛᱟᱨ ᱛᱚᱞ ᱠᱟᱛᱮ ᱠᱚ ᱵᱮᱱᱰᱮᱡᱽ ᱠᱮᱫᱮᱭᱟ᱾ ᱥᱮ ᱟᱨᱦᱚᱸ ᱠᱤᱪᱷᱩ ᱜᱟᱱ ᱦᱚᱲ ᱱᱚᱝᱠᱟ ᱦᱚᱸᱠᱚ ᱯᱳᱥᱴ ᱮᱫ ᱠᱟᱱ ᱛᱟᱦᱮᱸᱜᱼᱟ ᱡᱮ ᱵᱟᱝ, ᱱᱚᱜᱼᱚᱭ ᱡᱟᱦᱟᱸ ᱜᱟᱛᱮ ᱟᱲᱟᱜ ᱟᱠᱟᱫ ᱠᱳᱞᱠᱟᱛᱟ ᱯᱷᱩᱴᱵᱚᱞ ᱞᱤᱜᱽ 2025-26 ᱨᱮᱭᱟᱜ ᱡᱟᱦᱟᱸ ᱜᱟᱛᱮ ᱟᱲᱟᱜ ᱟᱠᱟᱫ, ᱱᱩᱭᱟᱜ ᱜᱟᱹᱯᱷᱞᱟᱹᱛᱤ᱾ ᱦᱮᱸ, ᱱᱩᱭᱟᱜ ᱜᱟᱹᱯᱷᱞᱟᱹᱛᱤ ᱢᱟ ᱮᱠᱫᱚᱢ ᱥᱟᱹᱨᱤ ᱠᱟᱱ ᱜᱮᱭᱟ, ᱥᱟᱹᱨᱤ ᱠᱟᱱ ᱜᱮᱭᱟ ᱱᱩᱭᱟᱜ ᱜᱟᱹᱯᱷᱞᱟᱹᱛᱤ ᱢᱟ᱾ ᱢᱮᱱᱠᱷᱟᱱ ᱡᱟᱦᱟᱸ ᱡᱟᱦᱟᱸ ᱠᱚ ᱟᱵᱚ ᱠᱚᱨᱮᱱ ᱥᱟᱱᱛᱟᱲ ᱠᱚ ᱥᱮ ᱡᱟᱦᱟᱸᱭ ᱡᱟᱦᱟᱸᱭ ᱜᱮ ᱟᱨᱦᱚᱸ ᱤᱭᱩᱡᱟᱨ ᱠᱚ ᱢᱮᱱᱟᱜ ᱠᱚᱣᱟ ᱥᱳᱥᱟᱞ ᱢᱤᱰᱤᱭᱟ ᱨᱮᱱ, ᱱᱩᱠᱩ ᱠᱚ ᱢᱮᱱᱮᱫ ᱠᱟᱱ ᱛᱟᱦᱮᱱᱟ ᱡᱟᱦᱟᱸ ᱫᱚ ᱛᱟᱨᱚᱠ ᱦᱮᱢᱵᱨᱚᱢ ᱫᱚ ᱟᱹᱫᱤᱵᱟᱹᱥᱤ ᱠᱟᱱᱟᱭ, ᱥᱟᱱᱛᱟᱲ ᱠᱟᱱᱟᱭ ᱢᱮᱱᱛᱮ ᱩᱱᱤ ᱫᱚ ᱩᱱᱟᱹᱜ ᱜᱩᱨᱩᱛᱛᱚ ᱥᱚᱦᱚᱠᱟᱨᱮ ᱵᱟᱝ ᱠᱚ ᱧᱮᱞ ᱞᱮᱫᱮᱭᱟ ᱟᱨ ᱚᱱᱠᱟ ᱪᱷᱟᱛᱟᱨ ᱛᱮᱠᱚ ᱵᱮᱱᱰᱮᱡᱽ ᱠᱮᱫ ᱛᱟᱭᱟ᱾ ᱢᱮᱱᱠᱷᱟᱱ ᱱᱚᱣᱟ ᱨᱮᱭᱟᱜ ᱵᱷᱩᱞ ᱥᱚᱝᱥᱳᱫᱷᱚᱱ ᱠᱮᱫᱟᱭ ᱱᱩᱭ ᱛᱟᱨᱚᱠ ᱦᱮᱢᱵᱨᱚᱢ ᱟᱡ ᱱᱤᱡᱮ ᱜᱮ᱾ ᱱᱤᱡᱮ ᱜᱮ ᱡᱚᱠᱷᱚᱱ ᱦᱚᱥᱯᱤᱴᱟᱞ ᱨᱮᱠᱚ ᱤᱫᱤ ᱠᱮᱫᱮᱭᱟ, ᱯᱨᱟᱭᱵᱷᱮᱴ ᱦᱚᱥᱯᱤᱴᱟᱞ ᱨᱮᱠᱚ ᱤᱫᱤ ᱠᱮᱫᱮᱭᱟ, ᱟᱨ ᱡᱟᱦᱟᱸ ᱛᱤᱱᱟᱹᱜ ᱥᱚᱢᱵᱷᱚᱵ ᱱᱩᱭ ᱴᱨᱤᱴᱢᱮᱱᱴ ᱠᱟᱛᱮ ᱵᱮᱥ ᱨᱩᱣᱟᱹᱲᱤ ᱨᱮᱭᱟᱜ ᱠᱚ ᱠᱩᱨᱩᱢᱩᱴᱩ ᱠᱮᱫᱟ ᱟᱨ ᱩᱱᱤ ᱱᱤᱛᱚᱜ ᱟᱭᱟᱜ ᱢᱤᱫᱴᱮᱱ ᱵᱷᱤᱰᱤᱭᱳ ᱥᱮᱭᱟᱨ ᱠᱟᱛᱮ ᱮ ᱞᱟᱹᱭ ᱠᱮᱫᱟ, ᱵᱷᱤᱰᱤᱭᱳ ᱥᱮᱭᱟᱨ ᱠᱟᱛᱮ ᱮ ᱞᱟᱹᱭ ᱠᱮᱫᱟ, ᱵᱷᱤᱰᱤᱭᱳ ᱵᱮᱱᱟᱣ ᱠᱟᱛᱮ ᱮ ᱞᱟᱹᱭ ᱠᱮᱫᱟ, ᱚᱱᱟ ᱦᱚᱥᱯᱤᱴᱟᱞ ᱨᱮᱭᱟᱜ ᱵᱮᱰ ᱪᱮᱛᱟᱱ ᱨᱮ ᱫᱩᱲᱩᱵ ᱠᱟᱛᱮ ᱜᱮ ᱵᱷᱤᱰᱤᱭᱳ ᱵᱮᱱᱟᱣ ᱠᱟᱜᱼᱟ ᱟᱨ ᱮ ᱢᱮᱱ ᱠᱮᱫᱟ ᱡᱮ ᱤᱧ ᱱᱤᱛᱚᱜ ᱟᱹᱰᱤ ᱥᱩᱥᱛᱷᱚ ᱢᱤᱱᱟᱹᱧᱟ, ᱟᱹᱰᱤ ᱢᱚᱡᱽ ᱢᱤᱱᱟᱹᱧᱟ, ᱟᱹᱰᱤ ᱱᱟᱯᱟᱭ ᱢᱤᱱᱟᱹᱧᱟ᱾ ᱟᱨ ᱚᱱᱟ ᱪᱷᱟᱛᱟᱨ, ᱵᱟᱨᱭᱟ ᱪᱷᱟᱛᱟᱨ ᱠᱟᱴᱟ ᱨᱮᱠᱚ ᱛᱚᱞ ᱫᱤ ᱛᱟᱦᱮᱸᱫ, ᱚᱱᱟ ᱠᱟᱛᱷᱟ ᱦᱚᱸᱭ ᱨᱟᱠᱟᱵ ᱠᱮᱫᱟ᱾ ᱚᱱᱟ ᱠᱟᱛᱷᱟ ᱱᱚᱜᱼᱚ ᱱᱚᱝᱠᱟᱭ ᱨᱚᱲ ᱥᱚᱫᱚᱨ ᱠᱮᱫᱟ ᱡᱮ ᱤᱧ ᱠᱟᱴᱟ ᱨᱮ, ᱞᱮᱸᱜᱟ ᱠᱟᱴᱟ ᱨᱮ ᱵᱟᱨᱭᱟ ᱪᱷᱟᱛᱟᱨ ᱛᱚᱞ ᱠᱟᱛᱮ ᱵᱮᱱᱰᱮᱡᱽ ᱠᱟᱫᱤᱧ, ᱩᱱᱤ ᱫᱚ ᱟᱹᱰᱤ ᱵᱷᱟᱜᱮᱭ ᱠᱟᱹᱢᱤ ᱟᱠᱟᱫᱼᱟ᱾ ᱱᱚᱣᱟ ᱫᱚ ᱛᱟᱨᱚᱠ ᱦᱮᱢᱵᱨᱚᱢ ᱫᱚ ᱵᱟᱭ ᱢᱮᱱᱮᱫ ᱠᱟᱱᱟ, ᱩᱱᱠᱩ ᱰᱟᱠᱛᱟᱨ ᱦᱚᱸᱠᱚ ᱢᱮᱱᱮᱫ ᱠᱟᱱᱟ᱾ ᱚᱱᱟ ᱦᱚᱥᱯᱤᱴᱟᱞ ᱨᱮᱱ ᱰᱟᱠᱛᱟᱨ, ᱚᱠᱚᱭ ᱠᱚ ᱰᱟᱠᱛᱟᱨ ᱩᱱᱤ ᱛᱟᱨᱚᱠ ᱦᱮᱢᱵᱨᱚᱢ ᱠᱚ ᱴᱨᱤᱴᱢᱮᱱᱴ ᱠᱮᱫᱮᱭᱟ, ᱩᱱᱠᱩ ᱠᱚ ᱰᱟᱠᱛᱟᱨ ᱠᱚ ᱢᱮᱱᱮᱫ ᱠᱟᱱᱟ, ᱱᱚᱣᱟ ᱚᱠᱚᱭᱮ ᱛᱚᱞ ᱟᱫᱮ, ᱩᱱᱤ ᱫᱚ ᱟᱹᱰᱤ ᱵᱩᱫᱽᱫᱷᱤᱢᱟᱱ ᱨᱮᱭᱟᱜ ᱮ ᱠᱟᱹᱢᱤ ᱠᱟᱫᱟ, ᱟᱹᱰᱤ ᱵᱷᱟᱜᱮᱭ ᱠᱟᱹᱢᱤ ᱟᱠᱟᱫᱼᱟ᱾ ᱠᱟᱨᱚᱱ ᱡᱩᱫᱤ ᱚᱱᱟ ᱵᱟᱨᱭᱟ ᱪᱷᱟᱛᱟᱨ ᱛᱮ ᱚᱸᱰᱮ ᱠᱟᱴᱟ ᱵᱟᱭ ᱛᱚᱞ ᱠᱮᱛᱟᱭᱟ ᱦᱩᱱᱟᱹᱝ, ᱛᱟᱦᱚᱞᱮ ᱛᱟᱨᱚᱠ ᱦᱮᱢᱵᱨᱚᱢᱟᱜ ᱠᱟᱴᱟ ᱦᱚᱭᱛᱳ ᱟᱨᱦᱚᱸ ᱨᱟᱹᱯᱩᱫ ᱠᱷᱚᱡ ᱟᱨᱦᱚᱸ ᱵᱟᱹᱲᱤᱡ ᱚᱵᱚᱥᱛᱷᱟ ᱨᱮ ᱪᱟᱞᱟᱣ ᱠᱚᱜ ᱛᱟᱭᱟ᱾ ᱚᱠᱟᱴᱟᱜ ᱨᱟᱹᱯᱩᱫ ᱟᱠᱟᱱ ᱛᱟᱦᱮᱱᱚᱜ ᱥᱮ ᱠᱨᱮᱠ ᱠᱟᱱ ᱛᱟᱦᱮᱱᱚᱜ, ᱚᱱᱟ ᱦᱩᱭ ᱫᱟᱲᱮᱭᱟᱜᱼᱟ ᱟᱨᱦᱚᱸ ᱞᱟᱹᱴᱩ ᱧᱚᱜ ᱵᱟᱹᱲᱤᱡ ᱦᱩᱭ ᱫᱟᱲᱮ ᱠᱚᱜᱼᱟ᱾ ᱚᱱᱟ ᱞᱟᱹᱴᱩ ᱧᱚᱜ ᱵᱟᱹᱲᱤᱡ ᱠᱷᱚᱡ ᱮ ᱵᱟᱧᱪᱟᱣ ᱠᱮᱫᱟ ᱱᱤᱭᱟᱹ ᱵᱟᱨᱭᱟ ᱪᱷᱟᱛᱟᱨ ᱜᱮ ᱟᱨ ᱱᱚᱣᱟ ᱵᱮᱱᱰᱮᱡᱽ ᱜᱮ᱾ ᱛᱚ ᱱᱚᱣᱟ ᱛᱟᱨᱚᱠ ᱦᱮᱢᱵᱨᱚᱢ ᱟᱭᱟᱜ ᱵᱷᱤᱰᱤᱭᱳ ᱵᱮᱱᱟᱣ ᱠᱟᱛᱮ ᱠᱳᱞ ᱠᱮᱫᱟ ᱟᱨ ᱵᱷᱤᱰᱤᱭᱳ ᱨᱮ ᱥᱮᱭᱟᱨ ᱠᱮᱫᱟ ᱟᱨ ᱠᱚ ᱱᱤᱭᱟᱹ ᱦᱚᱸ ᱵᱷᱟᱭᱨᱟᱞᱚᱜ ᱠᱟᱱᱟ, ᱦᱚᱲ ᱠᱚ ᱵᱟᱰᱟᱭᱮᱫ ᱠᱟᱱᱟ᱾ ᱛᱚ ᱡᱟᱦᱟᱸᱭ ᱠᱚᱵᱚᱱ ᱢᱮᱱᱮᱫ ᱠᱟᱱ ᱛᱟᱦᱮᱱᱟ ᱵᱟᱝ ᱟᱹᱫᱤᱵᱟᱹᱥᱤ ᱢᱮᱱᱛᱮ ᱜᱩᱨᱩᱛᱛᱚ ᱵᱟᱠᱚ ᱮᱢᱟ ᱠᱟᱣᱫᱮᱭᱟ, ᱱᱤᱭᱟᱹ ᱫᱚ ᱥᱟᱹᱨᱤᱜᱮ ᱮᱠᱟᱞᱛᱮ ᱵᱟᱝ ᱧᱮᱞ ᱞᱮᱱᱟ ᱱᱚᱰᱮ ᱫᱚ ᱱᱚᱣᱟ ᱫᱚ᱾ ᱢᱮᱱᱠᱷᱟᱱ ᱡᱚᱛᱚ ᱠᱷᱚᱱ ᱞᱟᱹᱴᱩ ᱜᱟᱹᱯᱷᱞᱟᱹᱛᱤ ᱚᱱᱟ ᱫᱚ ᱦᱩᱭᱩᱜ ᱠᱟᱱᱟ ᱠᱳᱞᱠᱟᱛᱟ ᱯᱷᱩᱴᱵᱚᱞ ᱞᱤᱜᱽ ᱡᱟᱦᱟᱸ ᱠᱚ ᱟᱲᱟᱜ ᱟᱠᱟᱫᱼᱟ 2025-26 ᱨᱮᱭᱟᱜ, ᱱᱩᱠᱩ ᱚᱨᱜᱟᱱᱟᱭᱡᱟᱨᱟᱜ ᱚᱸᱰᱮ ᱮᱢᱵᱩᱞᱮᱱᱥ ᱨᱮᱭᱟᱜ ᱵᱮᱵᱚᱥᱛᱷᱟ ᱚᱱᱠᱟ ᱵᱟᱝ ᱛᱟᱦᱮᱸ ᱠᱟᱱᱟ, ᱡᱟᱦᱟᱸ ᱵᱟᱰᱟᱭ ᱠᱤᱪᱷᱩ ᱠᱤᱪᱷᱩ ᱯᱮᱯᱟᱨ ᱵᱟᱞᱟ ᱠᱚ ᱚᱞ ᱟᱠᱟᱫᱼᱟ᱾ ᱟᱨ ᱚᱸᱰᱮᱱᱤᱡ ᱞᱳᱠᱟᱞ ᱢᱤᱫᱴᱮᱱ ᱮᱢᱵᱩᱞᱮᱱᱥ ᱛᱟᱦᱮᱸ ᱠᱟᱱᱟ, ᱩᱱᱤ ᱠᱚ ᱢᱮᱛᱟ ᱫᱮᱭᱟ ᱵᱟᱨ ᱵᱟᱨ, ᱢᱮᱱᱠᱷᱟᱱ ᱩᱱᱤ ᱵᱟᱨ ᱵᱟᱨ ᱢᱮᱱ ᱠᱟᱛᱮ ᱨᱮᱦᱚᱸ ᱵᱟᱝ ᱮ ᱪᱷᱩᱴᱟᱹᱣ ᱞᱮᱱᱟ᱾ ᱪᱮᱫ ᱮ ᱢᱮᱱᱮᱫ ᱠᱟᱱ ᱛᱟᱦᱮᱱᱟ ᱡᱮ ᱠᱳᱞᱠᱟᱛᱟ ᱫᱚ ᱤᱧ ᱫᱚ ᱵᱟᱹᱧ ᱪᱟᱞᱟᱜᱼᱟ᱾ ᱦᱮᱸ, ᱚᱱᱟᱛᱮ ᱟᱨ ᱵᱟᱝ ᱜᱮ ᱪᱷᱩᱴᱟᱹᱣ ᱞᱮᱱᱟ᱾ ᱢᱩᱪᱟᱹᱫ ᱨᱮ ᱯᱷᱳᱱ ᱦᱩᱭᱱᱟ ᱮᱴᱟᱜ ᱮᱢᱵᱩᱞᱮᱱᱥ, ᱮᱴᱟᱜ ᱮᱢᱵᱩᱞᱮᱱᱥ ᱛᱮ ᱠᱳᱞᱠᱟᱛᱟ ᱠᱚ ᱟᱹᱜᱩ ᱠᱮᱫᱮᱭᱟ ᱟᱨ ᱠᱳᱞᱠᱟᱛᱟ ᱨᱮᱜᱮ ᱱᱩᱭ ᱛᱟᱨᱚᱠ ᱦᱮᱢᱵᱨᱚᱢᱟᱜ ᱴᱨᱤᱴᱢᱮᱱᱴ ᱦᱩᱭᱱᱟ ᱟᱨ ᱱᱤᱛᱚᱜ ᱢᱚᱡᱽ ᱜᱮ ᱢᱮᱱᱟᱭᱟ, ᱱᱟᱯᱟᱭ ᱜᱮ ᱢᱮᱱᱟᱭᱟ᱾ ᱥᱚᱸᱜᱮ ᱛᱮ ᱟᱯᱮᱧ ᱵᱟᱰᱟᱭ ᱦᱚᱪᱚ ᱠᱟᱯᱮ ᱠᱟᱱᱟ, ᱰᱩᱨᱟᱱᱰ ᱠᱟᱯ 2025 ᱨᱮᱭᱟᱜ ᱱᱚᱣᱟ ᱦᱚᱸ ᱮᱛᱚᱦᱚᱵ ᱮᱱᱟ᱾ ᱢᱤᱫ ᱯᱟᱥᱴᱟ ᱨᱮᱵᱚᱱ ᱧᱮᱞ ᱞᱮᱠᱷᱟᱱ ᱡᱟᱦᱟᱸ ᱫᱚ ᱵᱮᱨᱟᱠᱯᱩᱨ ᱨᱮᱭᱟᱜ ᱵᱤᱵᱷᱩᱛᱤ ᱵᱷᱩᱥᱚᱱ ᱵᱚᱱᱫᱳᱯᱟᱫᱽᱫᱷᱟᱭ ᱥᱴᱮᱰᱤᱭᱟᱢ ᱨᱮ ᱱᱚᱜᱼᱚᱭ ᱛᱟᱨᱚᱠ ᱦᱮᱢᱵᱨᱚᱢᱟᱜ ᱠᱟᱴᱟ ᱨᱟᱹᱯᱩᱫ ᱮᱱᱟ ᱢᱤᱫ ᱯᱟᱥᱴᱟ ᱨᱮ 7 ᱡᱩᱞᱟᱭ ᱦᱤᱞᱳᱜ ᱜᱮ᱾ ᱩᱱ ᱦᱤᱞᱳᱜ ᱜᱮ ᱟᱨᱦᱚᱸ ᱢᱤᱫ ᱯᱟᱥᱴᱟ ᱨᱮ ᱰᱩᱨᱟᱱᱰ ᱠᱟᱯ 2025 ᱨᱮᱭᱟᱜ ᱱᱩᱭ ᱡᱟᱦᱟᱸ ᱫᱚ ᱴᱩᱨᱱᱟᱢᱮᱱᱴ ᱚᱛᱷᱚᱨᱤᱴᱤ ᱢᱮᱱᱟᱜ ᱠᱚᱣᱟ, ᱱᱩᱠᱩ ᱚᱯᱷᱤᱥᱤᱭᱟᱞ ᱵᱷᱟᱵᱮ ᱠᱚ ᱰᱤᱠᱞᱮᱭᱟᱨ ᱠᱮᱜᱼᱟ ᱠᱚ ᱡᱮ ᱰᱩᱨᱟᱱᱰ ᱠᱟᱯ, ᱦᱮᱸ, ᱰᱩᱨᱟᱱᱰ ᱠᱟᱯ ᱟᱵᱚᱣᱟᱜ 23 ᱡᱩᱞᱟᱭ 2025 ᱠᱷᱚᱱ ᱮᱦᱚᱵᱚᱜᱼᱟ᱾ ᱮᱦᱚᱵᱚᱜᱼᱟ ᱠᱳᱞᱠᱟᱛᱟ ᱨᱮᱭᱟᱜ ᱡᱩᱵᱚ ᱵᱷᱟᱨᱚᱛᱤ ᱠᱨᱤᱲᱟᱝᱜᱚᱱ ᱨᱮ᱾ ᱠᱳᱞᱠᱟᱛᱟ ᱨᱮᱭᱟᱜ ᱡᱩᱵᱚ ᱵᱷᱟᱨᱚᱛᱤ ᱠᱨᱤᱲᱟᱝᱜᱚᱱ ᱨᱮ 23 ᱡᱩᱞᱟᱭ 2025 ᱠᱷᱚᱱ ᱱᱚᱣᱟ ᱰᱩᱨᱟᱱᱰ ᱠᱟᱯ ᱜᱟᱛᱮ ᱮᱦᱚᱵᱚᱜᱼᱟ᱾ ᱟᱨ ᱚᱱᱟ ᱥᱟᱶᱛᱮ ᱵᱟᱰᱟᱭ ᱦᱚᱪᱚ ᱠᱟᱯᱮ ᱠᱟᱱᱟ, ᱡᱟᱦᱟᱸᱭ ᱫᱚ ᱩᱱᱤ ᱢᱟᱨᱥᱟᱞ ᱠᱤᱥᱠᱩ, ᱡᱟᱦᱟᱸᱭ ᱛᱟᱦᱮᱸ ᱠᱟᱱᱟ ᱢᱳᱦᱚᱱ ᱵᱟᱜᱟᱱ, ᱟᱹᱰᱤ ᱤᱢᱯᱚᱨᱴᱮᱱᱴ ᱱᱤᱭᱟᱹ ᱰᱩᱨᱟᱱᱰ ᱠᱟᱯ ᱨᱮ᱾ ᱧᱮᱞᱮᱭᱟᱵᱚᱱ, ᱱᱩᱭ ᱰᱩᱨᱟᱱᱰ ᱠᱟᱯ ᱨᱮ ᱢᱟᱨᱥᱟᱞ ᱠᱤᱥᱠᱩ ᱦᱚᱸᱵᱚᱱ ᱧᱮᱞ ᱛᱤᱭᱳᱜ ᱫᱟᱲᱮᱣᱟᱭᱟ᱾ ᱪᱮᱫᱟᱜ? ᱪᱮᱫᱟᱜ ᱥᱮ ᱞᱟᱜᱽᱵᱷᱟᱜᱽ 26 ᱜᱚᱴᱟᱝ ᱱᱟᱦᱟᱜ ᱱᱤᱭᱟᱹ 24ᱴᱤ ᱫᱚᱞ ᱠᱚ ᱯᱟᱨᱴᱤᱥᱤᱯᱮᱴ ᱮᱫ ᱠᱟᱱᱟ ᱱᱟᱦᱟᱜ ᱱᱤᱭᱟᱹ ᱰᱩᱨᱟᱱᱰ ᱠᱟᱯ ᱨᱮ᱾ ᱟᱨ ᱱᱩᱠᱩ 24ᱴᱤ ᱫᱚᱞ ᱪᱷᱚᱴᱤ ᱜᱨᱩᱯ ᱨᱮᱠᱚ ᱵᱷᱟᱜᱽ ᱟᱠᱟᱫ ᱠᱚᱣᱟ, ᱪᱷᱚᱴᱤ ᱜᱨᱩᱯ ᱨᱮ᱾ ᱚᱱᱟ ᱵᱷᱤᱛᱨᱤ ᱨᱮ ᱯᱚᱪᱷᱤᱢ ᱵᱟᱝᱜᱟᱞ ᱠᱷᱚᱡ ᱜᱮ ᱯᱚᱱᱭᱟ ᱫᱚᱞ ᱠᱚ ᱜᱟᱛᱮᱜ ᱠᱟᱱᱟ᱾ ᱚᱱᱟ ᱯᱚᱱᱭᱟ ᱫᱚᱞ ᱵᱷᱤᱛᱨᱤ ᱨᱮ ᱮᱠᱫᱚᱢ ᱢᱳᱦᱚᱱ ᱵᱟᱜᱟᱱ, ᱤᱥᱴ ᱵᱮᱝᱜᱚᱞ, ᱢᱳᱦᱟᱢᱮᱰᱟᱱ ᱥᱯᱳᱨᱴᱤᱝ ᱠᱞᱟᱵᱽ ᱟᱨ ᱰᱟᱭᱢᱚᱱᱰ ᱦᱟᱨᱵᱟᱨ FC᱾ ᱛᱚᱵᱮ ᱟᱯᱮ ᱯᱮ ᱵᱟᱰᱟᱭ ᱜᱮᱭᱟ, ᱢᱳᱦᱚᱱ ᱵᱟᱜᱟᱱ ᱨᱮᱦᱚᱸ ᱥᱟᱱᱛᱟᱲ ᱠᱚᱲᱟ ᱢᱮᱱᱟᱜ ᱠᱚᱣᱟ, ᱡᱟᱦᱟᱸᱭ ᱫᱚ ᱢᱟᱨᱥᱟᱞ ᱠᱤᱥᱠᱩ᱾ ᱢᱟᱨᱥᱟᱞ ᱠᱤᱥᱠᱩᱣᱟᱜ ᱥᱟᱲᱯᱟ ᱧᱟᱯᱟᱢ ᱛᱮ ᱛᱟᱨᱚᱠ ᱦᱮᱢᱵᱨᱚᱢᱟᱜ ᱠᱟᱴᱟ ᱨᱟᱹᱯᱩᱫ ᱮᱱ, ᱵᱚᱱ ᱵᱟᱰᱟᱭ ᱠᱮᱫ᱾ ᱟᱨ ᱢᱳᱦᱟᱢᱮᱰᱟᱱ ᱥᱯᱳᱨᱴᱤᱝ ᱠᱞᱟᱵᱽ ᱨᱚᱵᱤ ᱫᱟᱣᱟᱜ ᱠᱟᱛᱷᱟ ᱢᱟᱵᱚᱱ ᱵᱟᱰᱟᱭ ᱜᱮᱭᱟ᱾ ᱛᱚ ᱛᱤᱦᱤᱧ ᱦᱚᱸ ᱟᱨᱦᱚᱸ ᱵᱚᱱ ᱧᱮᱞ ᱧᱟᱢ ᱠᱟᱱᱟ, ᱢᱟᱨᱥᱟᱞ ᱠᱤᱥᱠᱩ ᱦᱚᱸ ᱟᱨ ᱢᱳᱦᱟᱢᱮᱰᱟᱱ ᱨᱮᱱ ᱥᱯᱳᱨᱴᱤᱝ ᱠᱞᱟᱵᱽ ᱨᱮ ᱥᱟᱱᱛᱟᱲ ᱠᱚᱦᱚᱸ ᱟᱨᱦᱚᱸ ᱠᱚ ᱜᱟᱛᱮᱜᱼᱟ ᱰᱩᱨᱟᱱᱰ ᱠᱟᱯ ᱨᱮ 2025 ᱨᱮ᱾ ᱟᱹᱰᱤ ᱱᱟᱯᱟᱭ ᱵᱩᱡᱷᱟᱹᱜ ᱠᱟᱱᱟ ᱡᱮ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱚ ᱱᱚᱰᱮ ᱡᱟᱦᱟᱸ ᱞᱮᱠᱟ ᱠᱚ ᱜᱟᱛᱮ ᱞᱮᱠᱟ ᱯᱮ ᱧᱮᱞᱮᱫ ᱠᱚ, ᱱᱚᱝᱠᱟ ᱜᱮ ᱞᱟᱹᱴᱩ ᱞᱟᱹᱴᱩ ᱠᱞᱟᱵᱽ ᱠᱚᱨᱮ, ᱞᱟᱹᱴᱩ ᱞᱟᱹᱴᱩ ᱥᱚᱝᱥᱛᱷᱟ ᱠᱚᱨᱮ ᱛᱮᱦᱮᱧ ᱟᱵᱚᱨᱮᱱ ᱥᱟᱱᱛᱟᱲ ᱠᱚᱲᱟ ᱜᱤᱫᱽᱨᱟᱹ ᱠᱚ ᱜᱟᱛᱮᱜ ᱠᱟᱱᱟ ᱠᱚ᱾ ᱟᱨ ᱟᱵᱚᱣᱟᱜ ᱥᱚᱢᱟᱡᱽ ᱨᱮᱭᱟᱜ ᱥᱮ ᱟᱵᱚᱣᱟᱜ, ᱢᱟᱱᱮ, ᱟᱵᱚ ᱥᱟᱶᱛᱟ ᱥᱚᱢᱟᱡᱽ ᱠᱷᱚᱱ ᱠᱚ ᱥᱮᱱ ᱟᱠᱟᱱᱟ᱾ ᱛᱤᱦᱤᱧ ᱯᱮᱯᱟᱨ, ᱯᱚᱛᱨᱤᱠᱟ, ᱰᱤᱡᱤᱴᱟᱞ, ᱴᱤᱵᱷᱤ, ᱱᱤᱭᱩᱡᱽ, ᱯᱚᱛᱨᱚᱠᱟᱨ ᱢᱟᱫᱽᱫᱷᱚᱢ ᱛᱮ ᱟᱵᱚᱣᱟᱜ ᱥᱚᱢᱟᱡᱽ ᱨᱮᱭᱟᱜ ᱠᱟᱛᱷᱟ ᱦᱚᱸᱠᱚ ᱞᱟᱜᱟᱭᱮᱫ ᱠᱟᱱᱟ᱾ ᱟᱨ ᱠᱚ ᱱᱤᱭᱟᱹ ᱢᱤᱫᱴᱮᱡ ᱯᱨᱚᱢᱟᱱᱚᱜ ᱠᱟᱱᱟ ᱡᱮ ᱵᱟᱝ, ᱥᱟᱱᱛᱟᱲ ᱦᱚᱸ ᱟᱹᱰᱤ ᱟᱸᱴ ᱠᱚ ᱪᱮᱠᱟ ᱫᱟᱲᱮᱭᱟᱜᱼᱟ᱾ ᱟᱨ ᱟᱹᱰᱤ ᱥᱮᱬᱟ ᱦᱚᱲ ᱠᱟᱱᱟ ᱵᱚᱱ ᱟᱵᱚ ᱫᱚ, ᱪᱮᱠᱟ ᱫᱟᱲᱮᱭᱟᱜ ᱜᱮᱭᱟ ᱵᱚᱱ, ᱠᱷᱟᱹᱞᱤ ᱮᱠᱴᱤᱵᱷ ᱛᱟᱦᱮᱱ ᱞᱟᱜᱟᱜᱼᱟ ᱟᱵᱚ ᱠᱚ᱾ ᱛᱚ ᱫᱮᱞᱟ ᱟᱯᱮᱧ ᱵᱟᱰᱟᱭ ᱦᱚᱪᱚ ᱠᱮᱯᱮᱭᱟ ᱡᱮ ᱛᱟᱨᱚᱠ ᱦᱮᱢᱵᱨᱚᱢᱟᱜ ᱱᱚᱣᱟ ᱫᱩᱠ ᱨᱮᱭᱟᱜ ᱠᱟᱛᱷᱟ ᱥᱚᱸᱜᱮ ᱥᱚᱸᱜᱮ ᱛᱮ 138ᱛᱚᱢᱚ ᱰᱩᱨᱟᱱᱰ ᱠᱟᱯ 2025 ᱨᱮᱭᱟᱜ ᱠᱷᱮᱞᱳᱰ ᱠᱚ ᱥᱟᱞᱟᱜ ᱛᱮ᱾ ᱢᱟ ᱮᱱᱠᱷᱟᱱ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ, ᱱᱚᱝᱠᱟ ᱜᱮ ᱧᱮᱧᱮᱞ ᱛᱮᱜᱮ ᱛᱟᱦᱮᱱ ᱛᱟᱵᱚᱱ ᱯᱮ ᱮᱢ ᱞᱟᱭᱤᱵᱷ 63 ᱤᱭᱩᱴᱩᱵᱽ ᱪᱮᱱᱮᱞ, ᱤᱭᱩᱴᱩᱵᱽ ᱥᱟᱢᱟᱝ ᱨᱮᱜᱮ ᱤᱧ ᱜᱮ ᱵᱷᱤᱢ ᱥᱚᱨᱮᱱ᱾ ᱢᱟ ᱮᱱᱠᱷᱟᱱ ᱡᱚᱦᱟᱨ᱾